ᱱᱤᱛᱚᱜ ᱩᱱᱟᱹᱜ ᱡᱳᱨ 33 ᱠᱳᱴᱤ ᱵᱚᱸᱜᱟ ᱵᱩᱨᱩ ᱟᱞᱮᱭᱟᱜ ᱡᱚᱢᱤᱱ ᱠᱷᱚᱱ ᱯᱮ ᱤᱫᱤ ᱠᱮᱫ ᱠᱚᱛᱮ ᱯᱮ ᱵᱚᱸᱜᱟ ᱠᱟᱱᱟ, ᱟᱠᱚ ᱯᱟᱹᱨᱤᱡ ᱵᱤᱪᱟᱹᱨ ᱵᱚᱱ ᱫᱩᱲᱩᱵ ᱟᱠᱚᱣᱟ ᱪᱮ ᱵᱟᱝ? ᱡᱚᱵᱟᱵ ᱵᱚᱱ ᱠᱩᱞᱤ ᱠᱚᱣᱟ ᱪᱮ ᱵᱟᱝ? ᱠᱩᱞᱤ ᱠᱚᱣᱟ᱾ ᱱᱚᱰᱮ ᱫᱚ ᱟᱞᱮ ᱥᱚᱝᱜᱚᱴᱷᱚᱱ ᱞᱮ, ᱟᱞᱮᱭᱟᱜ ᱵᱮᱵᱚᱥᱛᱷᱟ ᱞᱮ ᱵᱮᱨᱮᱫᱮᱜᱼᱟ, ᱟᱵᱚᱣᱟᱜ ᱦᱟᱥᱟ ᱞᱮ ᱵᱮᱨᱮᱫᱮᱜᱼᱟ᱾ ᱟᱫᱚ ᱨᱮᱸᱜᱮᱡ ᱛᱮ ᱟᱞᱮ ᱫᱚ ᱞᱟᱡ ᱞᱮ ᱟᱠᱟ ᱦᱚᱴᱚ ᱠᱟᱛᱮ ᱞᱮ ᱫᱟᱹᱲᱟ? ᱡᱟᱦᱟᱸᱭ ᱱᱩᱠᱩ ᱠᱚᱠᱞᱚ ᱥᱟᱱᱛᱟᱲ ᱠᱚ ᱢᱮᱱᱮᱜᱼᱟ, ᱢᱟ ᱟᱠᱚ ᱠᱚ ᱡᱟᱦᱟᱸ ᱛᱤᱥᱚᱜ ᱡᱚᱢᱤᱱ ᱠᱚ ᱨᱮᱡᱮᱫ ᱠᱚᱣᱟ ᱟᱨ ᱟᱠᱚᱣᱟᱜ ᱡᱚᱢᱤᱱ ᱠᱚ ᱧᱮᱞ ᱢᱟ, ᱚᱱᱟ ᱡᱚᱢᱤᱱ ᱨᱤᱱᱤᱡ ᱯᱚᱴᱟ ᱨᱤᱱᱤᱡ ᱢᱟᱹᱞᱤᱠ ᱚᱠᱚᱭ ᱠᱟᱱᱟ? ᱵᱟᱸᱠᱩᱲᱟ ᱨᱮ ᱥᱟᱱᱛᱟᱲ ᱜᱷᱟᱨᱚᱸᱡᱽ ᱨᱮᱱ ᱦᱚᱲ ᱵᱟᱝ ᱠᱚ ᱯᱮᱨᱮᱡ ᱮᱫᱟ SIR form. Santal ᱟᱛᱩ ᱨᱮ ᱯᱨᱚᱥᱟᱥᱚᱱ ᱠᱚᱣᱟᱜ ᱡᱟᱢᱮᱞᱟᱭ᱾ ᱥᱟᱱᱛᱟᱲ ᱠᱚᱣᱟᱜ ᱢᱟᱹᱡᱷᱤ ᱥᱚᱨᱠᱟᱨ ᱪᱮᱛᱟᱱ ᱨᱮ ᱢᱮᱱᱟᱜᱼᱟ ᱯᱟᱹᱛᱭᱟᱹᱣ᱾ ᱢᱟᱹᱡᱷᱤ ᱥᱚᱨᱠᱟᱨ ᱨᱮᱱ ᱯᱮ ᱦᱚᱲ ᱠᱚ ᱮᱨᱮᱥᱴ ᱠᱟᱜ ᱠᱚᱣᱟ ᱯᱩᱞᱤᱥ᱾ ᱵᱟᱝᱜᱟᱞ ᱯᱚᱱᱚᱛ ᱨᱮᱭᱟᱜ ᱵᱟᱸᱠᱩᱲᱟ ᱦᱚᱱᱚᱛ ᱨᱮᱭᱟᱜ ᱨᱟᱱᱤᱵᱟᱸᱫᱷ ᱥᱟᱶ ᱥᱟᱶᱛᱮ ᱯᱩᱨᱩᱞᱤᱭᱟᱹ ᱴᱚᱴᱷᱟ ᱠᱚᱨᱮ ᱟᱹᱫᱤᱵᱟᱹᱥᱤ ᱠᱚ SIR ᱢᱮᱱᱫᱚ ᱥᱯᱮᱥᱟᱞ ᱤᱱᱴᱮᱱᱥᱤᱵᱷ ᱨᱤᱵᱷᱤᱡᱚᱱ ᱯᱷᱚᱨᱚᱢ ᱵᱟᱝ ᱠᱚ ᱯᱮᱨᱮᱡ ᱮᱫᱟ᱾ SIR ᱨᱮᱭᱟᱜ ᱱᱚᱣᱟ ᱡᱟᱦᱟᱸ ᱯᱷᱚᱨᱚᱢ ᱤᱞᱮᱠᱥᱚᱱ ᱠᱚᱢᱤᱥᱚᱱᱟᱨ ᱯᱟᱦᱴᱟ ᱠᱷᱚᱱᱟᱜ ᱵᱷᱟᱨᱚᱛ ᱫᱤᱥᱚᱢ ᱨᱮᱭᱟᱜ 12ᱴᱤ ᱦᱚᱱᱚᱛ ᱨᱮᱜᱮ ᱱᱚᱣᱟ ᱱᱤᱛ ᱛᱚᱸᱜᱮ ᱢᱮᱱᱟᱜ ᱟᱠᱟᱫ ᱱᱚᱣᱟ ᱨᱮᱭᱟᱜ ᱠᱟᱹᱢᱤ ᱦᱚᱨᱟ᱾ ᱢᱮᱱᱠᱷᱟᱱ ᱵᱟᱸᱠᱩᱲᱟ ᱴᱚᱴᱷᱟ ᱨᱮᱭᱟᱜ ᱱᱚᱣᱟ ᱡᱟᱦᱟᱸ ᱨᱟᱱᱤᱵᱟᱸᱫᱷ ᱴᱚᱴᱷᱟ ᱨᱮ ᱥᱟᱱᱛᱟᱲ ᱠᱚᱣᱟᱜ ᱡᱟᱦᱟᱸ ᱫᱟᱹᱵᱤ ᱢᱮᱱᱟᱜᱼᱟ ᱡᱮ ᱟᱞᱮ ᱫᱚ ᱵᱷᱟᱨᱚᱛ ᱫᱤᱥᱚᱢ ᱨᱮᱱ ᱢᱩᱞ ᱦᱚᱲ ᱠᱟᱱᱟᱞᱮ, ᱚᱱᱠᱟ ᱞᱮᱠᱟᱛᱮ ᱟᱞᱮᱭᱟᱜ ᱱᱟᱜᱚᱨᱤᱠᱚᱛᱟ ᱯᱨᱚᱢᱟᱱ ᱞᱟᱹᱜᱤᱫ ᱛᱮ ᱟᱞᱮ ᱫᱚ ᱟᱫᱷᱟᱨ ᱠᱟᱨᱰ, ᱵᱷᱳᱴᱟᱨ ᱠᱟᱨᱰ ᱵᱟᱝ ᱞᱟᱹᱠᱛᱤ ᱠᱟᱱᱟ, ᱚᱱᱟ ᱞᱟᱹᱜᱤᱫ ᱛᱮ ᱟᱞᱮ ᱫᱚᱞᱮ ᱡᱚᱢᱟᱣ ᱠᱟᱫᱟ᱾ ᱢᱮᱱᱠᱷᱟᱱ ᱱᱤᱛ ᱡᱟᱦᱟᱸ SIR ᱨᱮᱭᱟᱜ ᱠᱟᱹᱢᱤ ᱦᱚᱨᱟ ᱪᱟᱞᱟᱜ ᱠᱟᱱᱟ, ᱱᱚᱣᱟ SIR form ᱟᱞᱮ ᱫᱚ ᱵᱟᱝ ᱞᱮ ᱯᱮᱨᱮᱡᱟ᱾ ᱥᱟᱶ ᱥᱟᱶᱛᱮ ᱩᱱᱠᱩᱣᱟᱜ ᱱᱚᱣᱟ ᱦᱚᱸ ᱞᱟᱹᱭ ᱠᱟᱱᱟ ᱡᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ ᱟᱨ ᱚᱱᱟ ᱞᱟᱹᱜᱤᱫ ᱛᱮ ᱟᱞᱮ ᱱᱚᱣᱟ SIR form ᱵᱟᱝ ᱞᱮ ᱯᱮᱨᱮᱡ ᱮᱫᱟ᱾ ᱟᱨ ᱢᱤᱫ ᱯᱟᱦᱴᱟ ᱯᱨᱚᱥᱟᱥᱚᱱ ᱯᱟᱦᱴᱟ ᱠᱷᱚᱱᱟᱜ ᱦᱚᱸ ᱱᱩᱠᱩ ᱦᱚᱲ ᱵᱩᱡᱷᱟᱹᱣ ᱦᱚᱪᱚ ᱞᱟᱹᱜᱤᱫ ᱛᱮ ᱠᱩᱨᱩᱢᱩᱴᱩ ᱫᱚ ᱛᱚᱸᱜᱮ ᱠᱚ ᱫᱚᱦᱚ ᱟᱠᱟᱫᱟ᱾ ᱟᱨ ᱱᱚᱣᱟ ᱢᱩᱫᱽ ᱨᱮᱜᱮ ᱢᱟᱹᱡᱷᱤ ᱥᱚᱨᱠᱟᱨ ᱨᱮᱱ ᱯᱮ ᱦᱚᱲ ᱠᱚ ᱮᱨᱮᱥᱴ ᱠᱟᱜ ᱠᱚᱣᱟ ᱠᱚ᱾ ᱱᱚᱣᱟ ᱡᱟᱦᱟᱸ ᱯᱮ ᱦᱚᱲ ᱠᱚ ᱮᱨᱮᱥᱴ ᱠᱟᱜ ᱠᱚᱣᱟ ᱠᱚ, ᱱᱚᱣᱟ ᱯᱮ ᱦᱚᱲ ᱮᱨᱮᱥᱴ ᱢᱩᱫᱽ ᱨᱮᱜᱮ ᱳᱰᱤᱥᱟ ᱯᱚᱱᱚᱛ ᱠᱷᱚᱱ ᱥᱮᱴᱮᱨ ᱠᱟᱱᱟᱭ ᱢᱟᱹᱡᱷᱤ ᱥᱚᱨᱠᱟᱨ ᱨᱮᱱ ᱟᱨ ᱢᱤᱫ ᱠᱟᱹᱢᱤᱭᱟᱹ ᱜᱤᱛᱟ ᱢᱩᱨᱢᱩ᱾ ᱟᱨ ᱱᱚᱣᱟ ᱢᱟᱹᱡᱷᱤ ᱥᱚᱨᱠᱟᱨ ᱤᱫᱤ ᱠᱟᱛᱮ ᱚᱱᱟ ᱴᱚᱴᱷᱟ ᱨᱮ ᱦᱚᱲ ᱠᱚᱭ ᱡᱟᱜᱣᱟᱨᱮᱫ ᱠᱚᱣᱟᱭ᱾ ᱪᱮᱫ ᱞᱟᱹᱭ ᱠᱟᱱ ᱛᱟᱭᱟ ᱱᱚᱣᱟ ᱢᱟᱹᱡᱷᱤ ᱥᱚᱨᱠᱟᱨ ᱵᱟᱵᱚᱛ ᱛᱮ ᱟᱨ ᱱᱚᱣᱟ ᱡᱟᱦᱟᱸ ᱯᱮ ᱦᱚᱲ ᱱᱤᱛ ᱠᱚ ᱮᱨᱮᱥᱴ ᱠᱟᱜ ᱠᱚᱣᱟ ᱠᱚ, ᱱᱚᱣᱟ ᱵᱟᱵᱚᱛ ᱛᱮ ᱟᱭᱟᱜ ᱪᱮᱫ ᱞᱟᱹᱭ, ᱟᱸᱡᱚᱢ ᱯᱮ᱾ ᱱᱚᱣᱟ ᱠᱷᱟᱹᱛᱤᱨ ᱤᱧ ᱦᱮᱡ ᱟᱠᱟᱱᱟ᱾ ᱟᱞᱮ ᱫᱚ ᱦᱟᱸᱜ ᱱᱤᱛᱚᱜ ᱪᱟᱹᱞᱩ ᱟᱠᱟᱱᱟ ᱡᱚᱱᱚᱜᱚᱬᱚᱱᱟ᱾ ᱚᱠᱚᱭ ᱠᱚᱣᱟᱜ ᱡᱚᱱᱚᱜᱚᱬᱚᱱᱟ? ᱟᱹᱫᱤᱵᱟᱹᱥᱤ ᱠᱚᱣᱟᱜ ᱪᱟᱹᱞᱩ ᱟᱠᱟᱱᱟ᱾ ᱱᱚᱣᱟ ᱫᱚ ᱯᱟᱞᱮᱱ ᱡᱚᱛᱚ ᱦᱚᱲ ᱵᱚᱱ ᱵᱟᱲᱟᱭ ᱜᱮᱭᱟ, ᱥᱨᱤᱥᱴᱤ ᱠᱷᱚᱱᱟᱜ ᱟᱹᱫᱤᱵᱟᱹᱥᱤ ᱫᱚ ᱢᱮᱱᱟᱜ ᱠᱚᱣᱟ᱾ ᱢᱟᱱᱮ ᱤᱛᱤᱦᱟᱥ ᱮ ᱞᱟᱹᱞᱟᱹᱭ ᱠᱟᱱᱟ, ᱤᱧ ᱫᱚ ᱵᱟᱹᱧ ᱞᱟᱹᱞᱟᱹᱭ ᱠᱟᱱᱟ, ᱤᱛᱤᱦᱟᱥ ᱵᱚᱱ ᱠᱩᱞᱤᱭᱮᱭᱟ᱾ ᱡᱟᱵ ᱤᱝᱨᱮᱡᱽ ᱠᱚᱠᱚ ᱦᱮᱡ ᱮᱱᱟ, ᱤᱝᱨᱮᱡᱽ ᱢᱟ ᱟᱹᱰᱤ ᱛᱟᱭᱚᱢ ᱠᱚ ᱦᱮᱡ ᱟᱠᱟᱱᱟ, ᱢᱚᱝᱜᱚᱞ ᱠᱚ, ᱯᱟᱴᱷᱟᱱ ᱠᱚ, ᱟᱨᱡᱚ ᱠᱚ, ᱤᱥᱟᱹᱭ ᱠᱚ, ᱠᱷᱨᱤᱥᱴᱤᱭᱟᱱ ᱠᱚ, ᱡᱟᱦᱟᱸᱭ ᱠᱚ ᱯᱨᱚᱵᱮᱥ ᱠᱮᱜᱼᱟ, ᱚᱱᱟ ᱯᱮᱦᱞᱟ ᱚᱠᱚᱭᱮ ᱛᱟᱦᱮᱸ ᱞᱮᱱᱟ? ᱟᱹᱫᱤᱵᱟᱹᱥᱤ ᱛᱟᱦᱮᱸ ᱞᱮᱱᱟ᱾ ᱛᱚ ᱱᱤᱛᱚᱜ ᱨᱮ ᱨᱮᱠᱚᱨᱰ ᱵᱷᱩᱠᱛᱚ ᱞᱮᱠᱟᱛᱮ, ᱡᱟᱵ ᱱᱤᱛᱚᱜ ᱤᱧ ᱵᱟᱲᱟᱭᱮᱜᱼᱟ ᱡᱮ ᱨᱮᱠᱚᱨᱰ ᱵᱷᱩᱠᱛᱚ ᱞᱮᱠᱟᱛᱮ ᱫᱚ ᱤᱧ ᱫᱚ ᱟᱹᱫᱤᱵᱟᱹᱥᱤ ᱫᱚ ᱵᱟᱝ᱾ ᱪᱮᱫ ᱞᱮᱠᱟᱧ ᱵᱟᱲᱟᱭ ᱠᱮᱭᱟ ᱱᱚᱣᱟ ᱥᱩᱯᱨᱤᱢ ᱠᱳᱨᱴ ᱡᱚᱴᱟ ᱠᱤ ᱯᱨᱮᱢ ᱢᱟᱨᱟᱱᱰᱤ ᱛᱤᱠᱤᱱᱟᱜ ᱢᱤᱫᱴᱟᱝ ᱟᱹᱫᱤᱵᱟᱹᱥᱤᱭᱟᱜ ᱥᱚᱵᱫᱚ ᱤᱫᱤ ᱠᱟᱛᱮ ᱠᱤᱱ ᱠᱮᱥ ᱞᱮᱜᱼᱟ᱾ ᱚᱱᱟ ᱡᱟᱡᱽᱢᱮᱱᱴ ᱨᱮ ᱡᱮᱛᱮ ᱵᱮᱲᱮ ᱦᱮᱡ ᱟᱠᱟᱱᱟ, ᱮᱥᱴᱤ ᱫᱚ ᱟᱹᱫᱤᱵᱟᱹᱥᱤ ᱠᱚ ᱵᱟᱝ ᱠᱟᱱᱟ᱾ ᱟᱨᱦᱚᱸ ᱢᱟᱨᱠᱟᱱᱰᱮ ᱠᱟᱴᱡᱩ ᱵᱟ ᱜᱮᱭᱟᱱᱥᱩᱫᱷᱟ ᱢᱤᱥᱨᱚ, ᱱᱩᱠᱤᱱᱟᱜ ᱡᱟᱡᱽᱢᱮᱱᱴ ᱦᱚᱸ ᱡᱟᱦᱟᱸᱧ ᱧᱮᱞᱮᱜᱼᱟ, ᱚᱱᱟᱨᱮ ᱚᱞ ᱟᱠᱟᱱᱟ 8% ᱦᱚᱲ ᱟᱨ ᱱᱚᱰᱮᱱ ᱠᱚ ᱚᱱᱚᱨ ᱠᱟᱱᱟ ᱠᱚ᱾ ᱟᱫᱚᱧ ᱢᱮᱱᱮᱫᱼᱟ, ᱟᱞᱮ ᱢᱟ ᱚᱱᱚᱨ ᱞᱮᱠᱟ ᱵᱟᱹᱱᱩᱜ ᱞᱮᱭᱟ, ᱚᱱᱚᱨ ᱢᱟᱱᱮ ᱢᱟᱹᱞᱤᱠ, ᱢᱟᱹᱞᱤᱠ ᱞᱮᱠᱟ ᱢᱟ ᱵᱟᱹᱱᱩᱜ ᱞᱮᱭᱟ᱾ ᱛᱚ ᱚᱠᱟᱨᱮ ᱪᱮᱫ ᱵᱷᱩᱞ ᱟᱠᱟᱱ ᱛᱮ ᱟᱞᱮ ᱫᱚᱞᱮ ᱱᱚᱝᱠᱟᱜ ᱠᱟᱱᱟ, ᱰᱷᱚᱝ ᱰᱷᱚᱝᱚᱜ ᱠᱟᱱᱟ ᱥᱟᱱᱛᱟᱲ ᱠᱚᱫᱚ ᱫᱤᱱ ᱜᱮ ᱨᱟᱡᱚ ᱨᱟᱥᱛᱟ ᱨᱮ? ᱟᱨᱮ ᱢᱟᱹᱞᱤᱠ ᱫᱚ ᱵᱷᱤᱠᱠᱟ ᱫᱚ ᱵᱟᱭ ᱠᱚᱠᱚᱭᱟ ᱨᱟᱡᱚ ᱨᱟᱥᱛᱟ ᱨᱮ, ᱢᱟᱹᱞᱤᱠ ᱫᱚ ᱪᱟᱞᱟᱜᱼᱟ, ᱟᱫᱮᱥ ᱮ ᱮᱢᱟ᱾ ᱟᱫᱚ ᱚᱱᱟ ᱯᱟᱱᱛᱮ ᱯᱟᱱᱛᱮ ᱛᱮ ᱡᱟᱭᱦᱳᱠ ᱪᱷᱚᱛᱤᱥᱜᱚᱲ ᱨᱮ ᱡᱟᱦᱟᱸ ᱵᱚᱱ ᱧᱟᱢ ᱠᱮᱜᱼᱟ ᱥᱚᱢᱟᱡᱽ ᱚᱱᱛᱚᱨᱨᱟᱥᱴᱨᱤᱭᱚ ᱢᱟᱹᱡᱷᱤ ᱥᱚᱨᱠᱟᱨ, ᱚᱱᱟ ᱚᱸᱰᱮ ᱠᱷᱚᱱᱤᱧ ᱵᱩᱡᱷᱟᱹᱣ ᱠᱮᱜᱼᱟ ᱡᱮ ᱠᱤᱥᱟᱱ ᱠᱟᱱᱟᱭ ᱚᱠᱚᱭ? ᱡᱚᱢᱤᱫᱟᱨ᱾ ᱟᱨ ᱟᱹᱫᱤᱵᱟᱹᱥᱤ ᱫᱚ ᱪᱮᱫ ᱠᱚ ᱠᱟᱹᱢᱤᱭᱟ? ᱚᱱᱟ ᱛᱮᱜᱮ ᱩᱱᱠᱩ ᱵᱚᱨᱛᱚᱱᱤᱭᱟᱹ ᱢᱮᱱᱟᱜ ᱠᱚᱛᱟ ᱠᱚᱣᱟ, ᱠᱟᱢᱟᱨ, ᱯᱟᱹᱦᱤᱞ ᱠᱷᱚᱱ ᱦᱟᱸᱜ ᱡᱟᱦᱟᱸᱧ ᱞᱟᱹᱭᱟ, ᱛᱟᱦᱮᱸ ᱞᱮᱱᱟ, ᱯᱮᱲ ᱠᱚ ᱛᱟᱦᱮᱸ ᱞᱮᱱᱟ, ᱢᱩᱪ ᱠᱚ ᱛᱟᱦᱮᱸ ᱞᱮᱱᱟ, ᱚᱱᱠᱟ ᱟᱹᱰᱤ ᱟᱭᱢᱟ ᱠᱚ ᱵᱚᱨᱛᱚᱱ ᱠᱟᱛᱮ ᱠᱚ ᱫᱚᱦᱚ ᱞᱮᱫ ᱠᱚᱣᱟ᱾ ᱛᱚ ᱚᱸᱰᱮ ᱠᱷᱚᱱ ᱵᱟᱲᱟᱭ ᱜᱤᱭᱟᱹᱧ ᱡᱮ ᱵᱟᱝᱟ, ᱪᱟᱹᱥᱤ ᱠᱟᱱᱟ ᱠᱚ ᱟᱹᱫᱤᱵᱟᱹᱥᱤ ᱠᱚᱫᱚ᱾ ᱡᱩᱫᱤ ᱞᱮ ᱪᱟᱹᱥᱤ ᱠᱟᱱᱟ, ᱥᱮ ᱱᱤᱛᱚᱜ ᱠᱚ ᱞᱟᱜᱟᱭᱮᱫ ᱞᱮᱭᱟ, ᱚᱲᱟᱜ ᱠᱚ ᱨᱟᱹᱯᱩᱫᱮᱜᱼᱟ, ᱚᱠᱟᱨᱮ ᱵᱤᱠᱟᱥ ᱮ ᱠᱩᱫᱟᱹᱣᱮᱫ ᱞᱮᱭᱟ᱾ ᱟᱫᱚ ᱟᱞᱮ ᱫᱚ ᱦᱟᱸᱜ ᱱᱤᱛᱚᱜ ᱫᱚ ᱥᱩᱨᱚᱠᱠᱷᱟ ᱟᱨ ᱥᱟᱱᱛᱤ ᱯᱟᱱᱛᱮ ᱞᱟᱹᱜᱤᱫ ᱛᱮ ᱟᱞᱮᱭᱟᱜ ᱟᱹᱫᱤᱵᱟᱹᱥᱤ ᱠᱚᱣᱟᱜ ᱡᱚᱱᱚᱜᱚᱬᱚᱱᱟ ᱞᱮ ᱪᱷᱩᱴᱟᱹᱣ ᱟᱠᱟᱱᱟ᱾ ᱡᱮᱦᱮᱛᱩ ᱤᱧᱤᱧ ᱵᱟᱲᱟᱭ ᱠᱮᱜᱼᱟ ᱟᱹᱫᱤᱵᱟᱹᱥᱤ ᱫᱚ ᱱᱩᱠᱩ ᱫᱚᱠᱚ ᱵᱟᱝ ᱠᱟᱱᱟ ᱮᱥᱴᱤ ᱫᱚ, ᱮᱱᱠᱷᱟᱱ ᱫᱚ ᱟᱹᱫᱤᱵᱟᱹᱥᱤ ᱪᱮᱫ ᱞᱮᱠᱟᱨᱮ ᱵᱟᱪᱷᱟᱣᱮᱭᱟ? ᱚᱱᱟ ᱦᱚᱸ ᱵᱟᱪᱷᱟᱣ ᱞᱟᱹᱜᱤᱫ ᱛᱮᱞᱮ ᱧᱮᱞ ᱠᱮᱜᱼᱟ ᱡᱚᱢᱤ ᱯᱟᱴᱟ, ᱚᱱᱟ ᱛᱮᱞᱮ ᱤᱫᱤᱭᱮᱜᱼᱟ᱾ ᱡᱚᱢᱤ ᱯᱟᱴᱟ ᱨᱮᱫᱚ ᱦᱟᱸᱜ ᱡᱟᱹᱛᱤ ᱚᱞ ᱠᱚᱜ ᱠᱟᱱᱟ, ᱮᱥᱴᱤ ᱠᱟᱱ ᱨᱮᱦᱚᱸ ᱢᱤᱫᱴᱟᱝ ᱜᱮᱨ ᱟᱹᱫᱤᱵᱟᱹᱥᱤ ᱡᱩᱫᱤ ᱮᱥᱴᱤ ᱠᱟᱱᱟᱭ, ᱜᱮᱨ ᱟᱹᱫᱤᱵᱟᱹᱥᱤ ᱵᱷᱤ ᱮᱥᱴᱤ ᱦᱮ ᱱᱟ, ᱡᱚ ᱜᱮᱨ ᱟᱹᱫᱤᱵᱟᱹᱥᱤ ᱠᱚ ᱮᱥᱴᱤ ᱠᱟᱱᱟ, ᱫᱚ ᱟᱡᱟᱜ ᱡᱟᱹᱛᱤ ᱛᱟᱦᱮᱱᱟ᱾ ᱛᱚ ᱡᱟᱹᱛᱤ ᱟᱫᱷᱟᱨ ᱛᱮ ᱟᱞᱮ ᱫᱚᱞᱮ ᱵᱟᱪᱷᱟᱣᱮᱫ ᱠᱚᱣᱟ ᱟᱨ ᱡᱚᱱᱚᱜᱚᱬᱚᱱᱟᱭᱮᱫ ᱠᱚᱣᱟᱞᱮ, ᱟᱞᱮᱭᱟᱜ ᱞᱮ ᱥᱟᱢᱤᱞᱮᱫ ᱠᱚᱣᱟ᱾ ᱟᱨ ᱱᱚᱰᱮᱱ ᱠᱚ ᱯᱨᱚᱥᱟᱥᱚᱱ ᱱᱤᱱᱟᱹᱜ ᱤᱧ ᱢᱮᱱᱟ, ᱡᱟᱦᱟᱸᱭ ᱩᱴᱷᱟᱹᱣᱮᱫ ᱠᱚᱣᱟ ᱦᱚᱲ, ᱟᱫᱚ ᱵᱟᱭ ᱯᱷᱚᱨᱣᱟᱨᱰᱮᱫ ᱠᱚᱣᱟ᱾ 24 ᱜᱷᱚᱱᱴᱟ ᱠᱷᱚᱱ, ᱤᱧ ᱡᱟᱹᱛᱠᱤ ᱱᱤᱭᱚᱢᱤᱧ ᱵᱟᱲᱟᱭᱟ, 24 ᱜᱷᱚᱱᱴᱟ ᱠᱷᱚᱱ ᱡᱟᱹᱥᱛᱤ ᱛᱷᱟᱱᱟ ᱵᱷᱤᱛᱤᱨ ᱨᱮ ᱢᱤᱫᱴᱟᱝ ᱦᱚᱲ ᱰᱤᱴᱮᱱ ᱠᱟᱛᱮ ᱵᱟᱭ ᱫᱚᱦᱚ ᱫᱟᱲᱮᱭᱟᱜᱼᱟ᱾ ᱠᱤᱱᱛᱩ ᱱᱤᱛᱚᱜ ᱩᱱᱤ ᱯᱨᱚᱥᱟᱥᱚᱱ ᱪᱟᱞᱟᱣ ᱠᱟᱛᱮᱧ ᱠᱩᱞᱤᱭᱮᱭᱟ, ᱟᱡ 24 ᱜᱷᱚᱱᱴᱟ ᱠᱷᱚᱱ ᱚᱫᱷᱤᱠ ᱪᱮᱫ ᱞᱮᱠᱟᱨᱮ, ᱚᱠᱟ ᱟᱫᱷᱟᱨ ᱛᱮ ᱫᱚᱦᱚ ᱠᱮᱫᱮᱭᱟ? ᱡᱩᱫᱤ ᱟᱡ ᱮ ᱫᱚᱦᱚ ᱟᱠᱟᱫᱮᱭᱟ, ᱛᱟᱦᱚᱞᱮ ᱚᱱᱟ ᱨᱮᱱᱟᱜ ᱮᱠᱥᱚᱱ ᱟᱞᱮ ᱟᱹᱫᱤᱵᱟᱹᱥᱤ ᱚᱱᱟ ᱢᱟᱹᱞᱤᱠ ᱞᱮᱠᱟ ᱦᱤᱥᱟᱹᱵ ᱛᱮ ᱟᱞᱮ ᱫᱚ ᱠᱩᱠᱞᱤ ᱞᱮ ᱪᱟᱞᱟᱜᱼᱟ᱾ ᱡᱩᱫᱤ ᱟᱨᱮᱥᱴ ᱞᱮᱭᱟ, ᱡᱚᱛᱚ ᱵᱚᱱ ᱪᱟᱞᱟᱜᱼᱟ᱾ ᱛᱮᱭᱟᱨ ᱢᱮᱱᱟᱜ ᱵᱚᱱᱟ ᱥᱮ ᱵᱟᱝ? ᱜᱤᱫᱽᱨᱟᱹ ᱯᱤᱫᱽᱨᱟᱹ ᱢᱮᱱᱟᱜ ᱯᱮᱭᱟ ᱥᱮ ᱵᱟᱝ? ᱡᱚᱛᱚ ᱦᱚᱲ ᱞᱮ ᱪᱟᱞᱟᱜᱼᱟ, ᱯᱨᱚᱥᱛᱩᱛ ᱢᱮᱱᱟᱜ ᱞᱮᱭᱟ, ᱡᱟᱦᱟᱸ ᱛᱤᱱᱟᱹᱜ ᱞᱮ ᱥᱮᱞᱮᱫ ᱟᱠᱟᱱᱟ᱾ ᱦᱚᱲ ᱫᱚ ᱦᱟᱸᱜ ᱚᱠᱟᱨᱮ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ, ᱚᱠᱟ ᱠᱟᱱᱟ ᱪᱮᱫ ᱯᱷᱨᱚᱰ, ᱠᱟᱹᱴᱤᱡ ᱞᱟᱹᱭ ᱢᱮ᱾ ᱞᱟᱹᱭ ᱫᱟᱠᱚ ᱱᱚᱣᱟ ᱫᱚ ᱢᱤᱫᱴᱤᱡ ᱥᱚᱝᱜᱚᱴᱷᱚᱱ ᱞᱮᱠᱟ ᱡᱟᱦᱟᱸ ᱫᱚ ᱯᱚᱭᱥᱟ ᱠᱚᱠᱚ ᱛᱩᱞᱟᱹᱣ ᱮᱫᱟ, ᱱᱚᱣᱟ ᱫᱚ ᱢᱤᱫᱴᱤᱡ ᱵᱷᱟᱣᱛᱟᱵᱟᱡᱤ ᱨᱮᱱᱟᱜ ᱠᱟᱨᱵᱟᱨ ᱪᱟᱞᱟᱜ ᱠᱟᱱᱟ᱾ ᱡᱟᱦᱟᱸ ᱫᱚ ᱟᱭᱠᱟᱨ ᱨᱮ ᱦᱮᱱᱟᱜᱼᱟ, ᱢᱤᱫᱴᱤᱡ ᱥᱤᱵ ᱵᱚᱸᱜᱟ ᱪᱷᱚᱵᱤ ᱠᱚ ᱦᱮᱱᱟᱜᱼᱟ, ᱱᱩᱭ ᱫᱚ ᱟᱵᱚᱨᱮᱱ᱾ ᱟᱪᱪᱷᱟ, ᱥᱤᱵ ᱮ ᱵᱚᱸᱜᱟ ᱠᱟᱱᱟ ᱢᱮᱱᱛᱮ ᱟᱹᱵᱤᱱᱟᱜ ᱚᱲᱟᱜ ᱨᱮ ᱡᱟᱦᱟᱸ ᱛᱤᱥ ᱠᱷᱚᱱ ᱜᱤᱫᱽᱨᱟᱹ ᱠᱷᱚᱱ ᱵᱤᱱ ᱡᱟᱱᱟᱢ ᱟᱠᱟᱱᱟ, ᱵᱚᱸᱜᱟ ᱵᱤᱱ ᱧᱮᱞ ᱟᱠᱟᱫ ᱛᱟᱠᱚᱣᱟ ᱢᱩᱴᱷᱟᱹᱱ? ᱵᱟᱝ᱾ ᱡᱩᱫᱤ ᱵᱟᱹᱵᱤᱱ ᱧᱮᱞ ᱟᱠᱟᱫᱼᱟ, ᱥᱤᱵ ᱮ ᱵᱚᱸᱜᱟ ᱠᱟᱱᱟ ᱢᱮᱱᱛᱮ ᱚᱠᱚᱭ ᱞᱟᱹᱭᱟᱫ ᱵᱤᱱᱟ? ᱡᱟᱦᱟᱸᱭ ᱟᱹᱵᱤᱱᱤᱡ ᱜᱚᱲᱚᱢ ᱵᱟᱵᱟᱭ ᱜᱩᱡᱩᱜ ᱠᱟᱱᱟ, ᱩᱱᱤ ᱫᱚ ᱢᱟᱱᱮ ᱪᱮᱫ ᱵᱤᱱ ᱞᱟᱹᱭᱮᱜᱼᱟ? ᱯᱮᱲᱟ ᱡᱮᱛᱮ ᱵᱮᱲᱮ ᱥᱩᱪᱚᱱᱟ ᱵᱤᱱ ᱮᱢᱟ ᱠᱚ ᱠᱟᱱᱟ, ᱪᱮᱫ ᱵᱤᱱ ᱞᱟᱹᱭᱮᱜᱼᱟ? ᱡᱮ ᱦᱟᱛᱚᱢ ᱠᱤ ᱫᱟᱹᱭ ᱦᱤᱡᱩᱜ ᱯᱮ, ᱜᱚᱲᱚᱢ ᱵᱟᱵᱟ ᱫᱚ ᱵᱚᱸᱜᱟᱭᱮᱱᱟ, ᱢᱮᱱᱮᱜᱼᱟ ᱪᱮ ᱵᱚᱱ ᱵᱟᱝᱟ? ᱛᱚ ᱡᱟᱦᱟᱸᱭ ᱡᱚ ᱟᱞᱤᱡ ᱠᱟᱱᱟᱭ ᱦᱟᱸᱜ ᱱᱚᱣᱟ ᱨᱤᱱᱤᱡ ᱢᱟᱱᱮ ᱮᱦᱚᱵ ᱚᱠᱚᱭ ᱠᱟᱱᱟᱭ? ᱟᱹᱫᱤᱵᱟᱹᱥᱤ ᱠᱟᱱ ᱛᱟᱦᱮᱸᱫ, ᱠᱤᱱᱛᱩ ᱡᱟᱹᱛᱤ ᱢᱟᱛᱟᱭ ᱟᱞᱟᱜᱽ ᱜᱮᱭᱟ᱾ ᱪᱮᱫ ᱠᱟᱱᱟ ᱛᱟᱦᱮᱸᱫ ᱩᱱᱤᱭᱟᱜ ᱧᱩᱛᱩᱢ? ᱦᱤᱨᱟ ᱥᱤᱝ ᱫᱮᱵ ᱠᱟᱝᱜᱮ᱾ ᱟᱨ ᱱᱩᱭ ᱫᱚ ᱥᱚᱢᱵᱷᱩ ᱥᱤᱝ ᱠᱟᱱ ᱛᱟᱦᱮᱸᱫ᱾ ᱟᱨ ᱱᱩᱠᱩ 12 ᱵᱤᱫᱷᱩᱣᱟᱹ ᱡᱟᱦᱟᱸᱭ ᱡᱟᱨᱚᱡᱽ ᱦᱮᱡ ᱠᱟᱛᱮ ᱠᱚ ᱞᱟᱹᱭᱮᱜᱼᱟ 33 ᱠᱳᱴᱤ ᱫᱮᱵᱟ ᱫᱮᱵᱤ, ᱡᱩᱫᱤ ᱦᱟᱥᱟ ᱵᱟᱠᱚ ᱟᱹᱜᱩ ᱞᱮᱭᱟ, ᱱᱩᱠᱩ ᱵᱤᱫᱷᱩᱣᱟᱹ ᱨᱟᱯᱟᱜ ᱵᱚᱸᱜᱟ ᱜᱚᱜ ᱠᱟᱛᱮ ᱠᱚ ᱦᱮᱡ ᱞᱮᱱᱟ? ᱩᱱᱠᱩ ᱡᱟᱞ ᱪᱟᱴᱟᱜ ᱤᱧ ᱠᱩᱞᱤᱭᱮᱫ ᱠᱚᱣᱟ, 33 ᱠᱳᱴᱤ ᱵᱚᱸᱜᱟ ᱜᱚᱜ ᱠᱟᱛᱮ ᱠᱚ ᱦᱮᱡ ᱞᱮᱱᱟ? ᱟᱨ ᱤᱧ ᱡᱟᱹᱛᱤ ᱠᱤᱧ ᱵᱟᱲᱟᱭᱟ, ᱵᱷᱤᱲᱤ ᱞᱟᱜᱟ ᱠᱟᱛᱮ ᱠᱚ ᱦᱮᱡ ᱞᱮᱱᱟ, ᱥᱤᱨᱵᱚᱞ ᱛᱷᱟᱹᱨᱤ ᱥᱟᱵ ᱠᱟᱛᱮ ᱠᱚ ᱦᱮᱡ ᱞᱮᱱᱟ᱾ ᱚᱱᱟ ᱠᱷᱟᱹᱛᱤᱨ ᱤᱝᱨᱮᱡᱽ ᱢᱟᱭ ᱚᱞ ᱦᱚᱴᱚ ᱟᱠᱟᱫᱼᱟ ᱥᱚᱝᱵᱤᱫᱷᱟᱱ ᱵᱚᱦᱤ ᱨᱮ, ᱡᱩᱫᱤ ᱠᱟᱹᱱᱩᱱ ᱵᱷᱤᱛᱤᱨ ᱨᱮ ᱱᱟᱜᱚᱨᱤᱠ ᱵᱟᱠᱚ ᱛᱟᱦᱮᱱᱟ, ᱩᱱᱠᱩ ᱫᱚ IPC, CrPC ᱞᱟᱜᱟᱣ ᱠᱟᱛᱮ ᱡᱟᱦᱟᱸ ᱡᱟᱞᱠᱷᱟᱱᱟᱧ ᱠᱷᱚᱲᱤᱧ ᱵᱮᱱᱟᱣ ᱦᱚᱴᱚ ᱟᱠᱟᱫ ᱚᱸᱰᱮ ᱠᱷᱟᱹᱲ ᱠᱚᱯᱮ, ᱟᱨ ᱥᱤᱨᱵᱚᱞ ᱟᱠᱚ ᱠᱚ ᱟᱹᱜᱩ ᱞᱮᱫ ᱫᱚ ᱚᱱᱟ ᱛᱷᱟᱹᱨᱤ ᱨᱮ ᱫᱟᱠᱟ ᱮᱢᱟ ᱠᱚᱯᱮ᱾ ᱚᱱᱟ ᱠᱷᱟᱹᱛᱤᱨ ᱥᱤᱨᱵᱚᱞ ᱛᱷᱟᱹᱨᱤ ᱨᱮ ᱫᱟᱠᱟ ᱠᱚ ᱮᱢᱟ ᱠᱚᱣᱟ ᱥᱮ ᱡᱮᱞ ᱵᱷᱤᱛᱤᱨ ᱨᱮ? ᱦᱮᱸ ᱪᱮ ᱵᱟᱝ? ᱛᱚ ᱩᱱᱠᱩ 12 ᱵᱤᱫᱷᱩᱣᱟᱹ ᱤᱧᱤᱧ ᱠᱩᱠᱞᱤ ᱠᱟᱱᱟ ᱱᱤᱛᱚᱜ, ᱚᱠᱟ ᱠᱷᱚᱱ 33 ᱠᱳᱴᱤ ᱵᱚᱸᱜᱟ ᱵᱩᱨᱩ ᱠᱚ ᱧᱟᱢ ᱠᱮᱫ ᱠᱚᱣᱟ? ᱮᱱᱛᱮ ᱡᱟᱞ ᱪᱟᱴᱟ ᱟᱯᱮ ᱢᱟ ᱮᱠᱷᱮᱱ ᱦᱚᱲ ᱯᱮ ᱦᱮᱡ ᱞᱮᱱᱟ, ᱟᱞᱮᱭᱟᱜ ᱡᱚᱢᱤᱱ ᱨᱮ ᱩᱱᱟᱹᱜ ᱵᱚᱸᱜᱟ ᱯᱮ ᱧᱟᱢ ᱠᱮᱫ ᱠᱚᱣᱟ, ᱟᱞᱮ ᱫᱚ ᱵᱟᱯᱮ ᱞᱟᱹᱭᱟᱫ ᱞᱮᱭᱟ᱾ ᱱᱤᱛᱚᱜ ᱟᱠᱚ ᱯᱟᱹᱨᱤᱡ ᱵᱤᱪᱟᱹᱨ ᱫᱚᱨᱵᱟᱨ ᱵᱚᱱ ᱫᱩᱲᱩᱵ ᱟᱠᱚᱣᱟ, ᱦᱚᱸ ᱪᱮ ᱵᱟᱝ? ᱱᱤᱛᱚᱜ ᱩᱱᱟᱹᱜ ᱡᱚ 33 ᱠᱳᱴᱤ ᱵᱚᱸᱜᱟ ᱵᱩᱨᱩ ᱟᱞᱮᱭᱟᱜ ᱡᱚᱢᱤᱱ ᱠᱷᱚᱱ ᱯᱮ ᱤᱫᱤ ᱠᱮᱫ ᱠᱚᱛᱮ ᱯᱮ ᱵᱚᱸᱜᱟ ᱟᱠᱟᱱᱟ, ᱟᱠᱚ ᱯᱟᱹᱨᱤᱡ ᱵᱤᱪᱟᱹᱨ ᱵᱚᱱ ᱫᱩᱲᱩᱵ ᱟᱠᱚᱣᱟ ᱪᱮ ᱵᱟᱝ? ᱡᱚᱵᱟᱵ ᱵᱚᱱ ᱠᱩᱞᱤ ᱠᱚᱣᱟ ᱪᱮ ᱵᱟᱝ? ᱠᱩᱞᱤ ᱠᱚᱣᱟ ᱵᱚᱱ᱾ ᱚᱱᱟ ᱛᱮᱬᱩ ᱡᱟᱦᱟᱸᱭ ᱠᱚ ᱞᱟᱹᱭᱟ ᱱᱚᱣᱟ ᱯᱷᱨᱚᱰ ᱜᱮ, ᱟᱨ ᱢᱤᱫᱴᱟᱝ ᱤᱧ ᱞᱟᱹᱭᱟ, ᱡᱩᱫᱤ ᱯᱩᱭᱥᱟᱹ ᱠᱟᱛᱷᱟ ᱪᱟᱞᱟᱜ ᱠᱟᱱᱟ, ᱨᱚᱥᱤᱫ ᱟᱞᱮᱭᱟᱜ ᱢᱮᱱᱟᱜᱼᱟ, ᱨᱚᱥᱤᱫ ᱦᱚᱸ ᱢᱮᱱᱟᱜᱼᱟ, ᱚᱱᱟ ᱨᱚᱥᱤᱫ ᱨᱮᱦᱚᱸ ᱦᱟᱸᱜ ᱠᱚᱢ ᱜᱮ ᱚᱞ ᱟᱠᱟᱱᱟ᱾ ᱡᱚ ᱱᱩᱭ ᱜᱚᱝᱠᱮ ᱱᱚᱰᱮ ᱠᱷᱚᱱ ᱦᱟᱸᱰᱮ ᱪᱟᱞᱟᱜ ᱠᱟᱱᱟ, ᱟᱡᱟᱜ ᱠᱷᱚᱨᱪᱚ ᱢᱮᱱᱟᱜᱼᱟ ᱥᱮ ᱵᱟᱝ? ᱡᱟᱦᱮᱨ ᱜᱟᱲ ᱡᱮᱛᱮ ᱵᱮᱲᱮ ᱯᱮ ᱵᱚᱸᱜᱟᱭᱮᱜᱼᱟ, ᱯᱟᱨᱚᱢᱯᱚᱨᱤᱠ ᱵᱮᱵᱚᱥᱛᱷᱟ, ᱥᱤᱢ ᱵᱩᱥᱟᱹᱜ ᱤᱫᱤᱭᱮ ᱠᱟᱱᱟ, ᱪᱮᱫ ᱢᱟᱜᱽᱱᱟ ᱛᱮ ᱤᱫᱤᱭᱮ ᱠᱟᱱᱟ? ᱡᱩᱫᱤ ᱚᱲᱟᱜ ᱨᱮ ᱵᱟᱭ ᱛᱟᱦᱮᱱ ᱠᱟᱱᱟ, ᱠᱤᱨᱤᱧᱮ ᱠᱟᱱᱟ ᱪᱮ ᱵᱟᱝᱟ? ᱢᱤᱫᱴᱟᱝ ᱢᱮᱨᱚᱢᱮ ᱠᱤᱨᱤᱧᱮ ᱠᱟᱱᱟ ᱪᱮ ᱵᱟᱝᱟ? ᱵᱚᱫᱟᱭ ᱵᱚᱸᱜᱟᱭᱮ ᱠᱟᱱᱟ ᱪᱮ ᱵᱟᱝᱟ? ᱢᱤᱫᱴᱟᱝ ᱵᱚᱫᱟ ᱫᱟᱢ ᱛᱤᱱᱟᱹᱜ ᱠᱟᱱᱟ? ᱛᱟᱦᱞᱮ ᱱᱚᱰᱮ ᱫᱚ ᱟᱞᱮ ᱥᱚᱝᱜᱚᱴᱷᱚᱱ ᱞᱮ, ᱟᱞᱮᱭᱟᱜ ᱵᱮᱵᱚᱥᱛᱷᱟ ᱞᱮ ᱵᱮᱨᱮᱫᱮᱜᱼᱟ, ᱟᱵᱚᱣᱟᱜ ᱦᱟᱥᱟ ᱞᱮ ᱵᱮᱨᱮᱫᱮᱜᱼᱟ᱾ ᱟᱫᱚ ᱨᱮᱸᱜᱮᱡ ᱛᱮ ᱟᱞᱮ ᱫᱚ ᱞᱟᱡ ᱞᱮ ᱟᱠᱟ ᱦᱚᱴᱚ ᱠᱟᱛᱮ ᱞᱮ ᱫᱟᱹᱲᱟ? ᱡᱟᱦᱟᱸᱭ ᱱᱩᱠᱩ ᱠᱚᱠᱞᱚ ᱥᱟᱱᱛᱟᱲ ᱠᱚ ᱢᱮᱱᱮᱜᱼᱟ, ᱢᱟ ᱟᱠᱚ ᱠᱚ ᱡᱟᱦᱟᱸ ᱛᱤᱥᱚᱜ ᱡᱚᱢᱤᱱ ᱠᱚ ᱨᱮᱡᱮᱫ ᱠᱚᱣᱟ ᱟᱨ ᱟᱠᱚᱣᱟᱜ ᱡᱚᱢᱤᱱ ᱠᱚ ᱧᱮᱞ ᱢᱟ, ᱚᱱᱟ ᱡᱚᱢᱤᱱ ᱨᱤᱱᱤᱡ ᱯᱚᱴᱟ ᱨᱤᱱᱤᱡ ᱢᱟᱹᱞᱤᱠ ᱚᱠᱚᱭ ᱠᱟᱱᱟ? ᱥᱚᱨᱠᱟᱨ ᱠᱟᱱᱟᱭ᱾ ᱟᱨ ᱟᱠᱚᱣᱟᱜ ᱡᱚᱢᱤ ᱦᱚᱸ ᱦᱟᱸᱜ ᱢᱤᱫ ᱫᱤᱱ ᱦᱤᱞᱳᱜ ᱪᱟᱞᱟᱜ ᱠᱟᱱᱟ, ᱱᱚᱣᱟ ᱫᱚ ᱞᱟᱹᱭ ᱫᱚᱦᱚ ᱠᱟᱜ ᱯᱮ᱾ ᱟᱨ ᱡᱟᱦᱟᱸ ᱦᱤᱞᱳᱜ ᱪᱟᱞᱟᱜ ᱛᱟᱠᱚᱣᱟ, ᱤᱧ ᱢᱟᱧ ᱞᱟᱹᱭᱮᱜᱼᱟ, ᱛᱮᱦᱮᱧ ᱤᱧ ᱞᱟᱹᱭ ᱫᱚᱦᱚᱭᱮᱜᱼᱟ, ᱟᱹᱰᱤ ᱞᱚᱜᱚᱱ ᱦᱟᱸᱜ ᱩᱱᱠᱩ ᱦᱚᱸᱠᱚ ᱦᱤᱡᱩᱜᱼᱟ ᱱᱚᱰᱮ᱾ ᱟᱨ ᱡᱟᱦᱟᱸ ᱛᱤᱥᱚᱜ ᱠᱚ ᱦᱤᱡᱩᱜᱼᱟ, ᱩᱱᱠᱩ ᱫᱚ 3000 ᱫᱚ ᱪᱮᱫ, ᱢᱚᱱᱚ ᱢᱩᱠᱷᱤ ᱠᱷᱚᱱ ᱡᱟᱦᱟᱸ ᱚᱰᱚᱠᱚᱜ ᱛᱟᱞᱮᱭᱟ ᱤᱱᱟᱹᱜ ᱞᱮ ᱤᱫᱤᱭᱟ᱾ ᱩᱱᱠᱩ ᱞᱮᱠᱟᱱ ᱵᱷᱟᱝᱠᱟᱲᱟ ᱦᱚᱲ ᱠᱷᱟᱹᱛᱤᱨ ᱜᱮ ᱟᱨᱦᱚᱸ ᱛᱟᱨᱟ ᱦᱚᱲ ᱠᱚ ᱜᱚᱡ ᱛᱟᱨᱟᱭᱮᱫ ᱠᱚᱣᱟ ᱠᱚ ᱥᱟᱶᱛᱮ᱾ ᱛᱮᱬᱩ ᱩᱱᱠᱩ ᱵᱷᱟᱝᱠᱟᱲᱟ ᱛᱤᱱ ᱡᱚᱦᱚᱜ ᱠᱚ ᱦᱤᱡᱩᱜᱼᱟ, ᱩᱱ ᱡᱚᱦᱚᱜ ᱫᱚ ᱛᱤᱱ ᱫᱚ ᱵᱟᱝ, ᱢᱚᱪᱟ ᱠᱷᱚᱱ ᱡᱟᱦᱟᱸ ᱚᱰᱚᱠᱚᱜᱼᱟ᱾ ᱛᱚᱵᱮ ᱠᱷᱟᱱ ᱱᱩᱭ ᱡᱟᱦᱟᱸ ᱩᱲᱤᱥᱥᱟ ᱠᱷᱚᱱᱟᱜ ᱠᱚ ᱟᱹᱜᱩ ᱠᱟᱫᱮ, ᱪᱮᱫ ᱥᱴᱮᱴ ᱠᱟᱱᱟ? ᱟᱫᱚ ᱟᱞᱮ ᱢᱟ ᱵᱟᱞᱮ ᱪᱟᱞᱟᱣ ᱠᱟᱱᱟ, ᱪᱮᱫ ᱞᱟᱹᱜᱤᱫ ᱮ ᱟᱨᱮᱥᱴ ᱠᱟᱫᱮᱭᱟ? ᱟᱯᱮ ᱴᱷᱮᱱ ᱠᱷᱚᱱ ᱞᱮ ᱟᱸᱡᱚᱢᱮᱜᱼᱟ ᱡᱮ ᱯᱩᱭᱥᱟᱹ ᱥᱠᱮᱢ ᱪᱟᱹᱞᱩ ᱟᱠᱟᱱᱟ᱾ ᱟᱫᱚ ᱱᱩᱭ ᱵᱷᱟᱝᱠᱟᱲᱟ ᱤᱭᱟᱹᱧ ᱠᱩᱞᱤᱭᱮᱭᱟ, ᱯᱨᱚᱥᱟᱥᱚᱱ, ᱟᱪᱪᱷᱟ, ᱩᱱᱟᱹᱜ ᱠᱳᱴᱤ ᱠᱳᱴᱤ ᱴᱟᱠᱟ ᱥᱠᱮᱢᱚᱜ ᱠᱟᱱᱟ, ᱛᱤᱱᱟᱹᱜ ᱱᱮᱛᱟᱢ ᱟᱨᱮᱥᱴ ᱠᱟᱜ ᱠᱚᱣᱟ? ᱛᱤᱱᱟᱹᱜ ᱱᱮᱛᱟᱢ ᱟᱨᱮᱥᱴ ᱠᱟᱜ ᱠᱚᱣᱟ? ᱟᱢᱟᱜ ᱚᱲᱟᱜ ᱠᱷᱚᱱ ᱴᱟᱠᱟ ᱞᱮ ᱤᱫᱤ ᱠᱮᱜᱼᱟ ᱠᱤ? ᱟᱢᱟᱜ ᱯᱷᱳᱱ ᱠᱷᱚᱱ ᱞᱮ ᱤᱫᱤ ᱠᱟᱜᱼᱟ ᱠᱤ? ᱟᱞᱮᱭᱟᱜ ᱴᱟᱠᱟ ᱚᱠᱚᱭ ᱢᱚᱡᱽᱵᱩᱨ ᱛᱮᱞᱮ ᱠᱚᱭ ᱠᱟᱜ ᱯᱮᱭᱟ? ᱚᱠᱚᱭ ᱢᱚᱡᱽᱵᱩᱨ ᱛᱮᱯᱮ ᱮᱢ ᱠᱟᱜᱼᱟ? ᱟᱵᱚᱣᱟᱜ ᱦᱟᱥᱟ ᱡᱚᱢᱤ ᱵᱟᱧᱪᱟᱣ ᱞᱟᱹᱜᱤᱫ ᱵᱚᱱ ᱞᱟᱹᱲᱦᱟᱹᱭ ᱠᱟᱱᱟ᱾ ᱱᱤᱡᱮ ᱛᱮ ᱯᱩᱭᱥᱟᱹ ᱟᱞᱮ ᱡᱟᱣᱨᱟ ᱠᱟᱛᱮ, ᱮᱠᱠᱟᱴᱟ ᱠᱟᱛᱮ ᱞᱮ ᱫᱟᱹᱲᱤ ᱟᱞᱮ᱾ ᱱᱚᱜᱼᱚᱭ ᱡᱮ ᱛᱮᱦᱮᱧ ᱤᱧ ᱦᱮᱡ ᱮᱱᱟ, ᱪᱮᱫ ᱩᱲᱟᱹᱣ ᱠᱟᱛᱮᱧ ᱦᱮᱡ ᱠᱚᱜᱼᱟ? ᱪᱮᱬᱮ ᱞᱮᱠᱟ ᱤᱞ ᱢᱮᱱᱟᱜ ᱛᱤᱧᱟ? ᱪᱷᱚᱛᱤᱥᱜᱚᱲ ᱞᱮ ᱪᱟᱞᱟᱜ ᱠᱟᱱᱟ, ᱩᱲᱟᱹᱣ ᱠᱟᱛᱮ ᱞᱮ ᱪᱟᱞᱟᱜᱼᱟ? ᱱᱚᱣᱟ ᱥᱠᱮᱢ ᱠᱚ ᱢᱮᱱᱮᱜᱼᱟ, ᱚᱠᱚᱭ ᱚᱞ ᱠᱟᱛᱮ ᱮᱢ ᱟᱠᱟᱫ ᱩᱱᱤ ᱦᱚᱲᱮ ᱟᱹᱜᱩᱭ ᱢᱟ ᱤᱧ ᱥᱟᱢᱱᱟ ᱨᱮ᱾ ᱚᱠᱚᱭ ᱦᱚᱲ ᱮᱯᱷᱟᱭᱟᱨ, ᱵᱤᱱᱟᱹ ᱮᱯᱷᱟᱭᱟᱨ ᱛᱮᱫᱚ ᱯᱩᱞᱤᱥ ᱦᱚᱸ ᱵᱟᱭ ᱤᱭᱟᱹ ᱟᱠᱟᱫ, ᱠᱮᱥ ᱟᱠᱟᱫ᱾ ᱩᱱᱤ ᱯᱩᱞᱤᱥ ᱤᱧ ᱠᱩᱞᱤᱭᱟ, ᱚᱠᱚᱭ ᱠᱟᱱᱟ ᱮᱯᱷᱟᱭᱟᱨ ᱦᱚᱲ ᱟᱨ ᱪᱮᱫ ᱟᱫᱷᱟᱨ ᱛᱮ ᱟᱢᱮᱢ ᱠᱮᱥ ᱟᱠᱟᱫᱼᱟ? ᱚᱱᱟ ᱯᱨᱚᱢᱟᱬ ᱡᱩᱫᱤᱢ ᱧᱟᱢ ᱠᱮᱜᱼᱟ, ᱥᱠᱮᱢ ᱠᱟᱱᱟ, ᱚᱠᱚᱭ ᱚᱠᱚᱭ ᱦᱚᱲᱮ ᱤᱫᱤ ᱟᱠᱟᱫ ᱠᱚᱛᱮ ᱯᱨᱚᱢᱟᱬ ᱠᱚ ᱮᱢ ᱟᱠᱟᱫᱼᱟ ᱡᱮ 3000 ᱴᱟᱠᱟ ᱠᱚ ᱮᱢ ᱟᱠᱟᱫᱼᱟ ᱦᱚᱲ, ᱤᱧ ᱟᱡ ᱥᱟᱞᱟᱜ ᱤᱧ ᱨᱚᱯᱚᱲ ᱠᱟᱱᱟ, ᱪᱚᱞᱚ ᱱᱤᱛᱚᱜ ᱪᱟᱞᱟᱜ᱾ ᱱᱚᱣᱟ ᱡᱟᱦᱟᱸ ᱨᱟᱱᱤᱵᱟᱸᱫᱷ ᱴᱚᱴᱷᱟ ᱨᱮ ᱟᱹᱫᱤᱵᱟᱹᱥᱤ ᱠᱚ ᱢᱟᱹᱡᱷᱤ ᱥᱚᱨᱠᱟᱨ ᱢᱮᱱᱛᱮ ᱦᱚᱲ ᱠᱚ ᱡᱟᱜᱣᱟᱨᱮᱫ ᱠᱚᱣᱟ, ᱚᱱᱠᱟ ᱞᱮᱠᱟᱛᱮ ᱦᱚᱞᱟ ᱛᱟᱞᱟ ᱧᱤᱫᱟᱹ ᱦᱟᱹᱵᱤᱡ ᱱᱚᱣᱟ ᱫᱩᱯᱲᱩᱵ ᱠᱟᱹᱢᱤ ᱦᱚᱨᱟ ᱦᱩᱭ ᱟᱠᱟᱱᱟ ᱟᱹᱛᱩ ᱦᱚᱲ ᱠᱚ ᱱᱤᱭᱮ᱾ ᱱᱚᱣᱟ ᱫᱩᱯᱲᱩᱵ ᱦᱚᱛᱮᱡ ᱛᱮ ᱡᱟᱦᱟᱸ ᱞᱮᱠᱟ ᱜᱤᱛᱟ ᱢᱩᱨᱢᱩ ᱞᱟᱹᱭ ᱠᱟᱜᱼᱟ ᱡᱮ ᱟᱞᱮ ᱫᱚ ᱵᱷᱟᱨᱚᱛ ᱨᱮᱱ ᱢᱩᱞ ᱦᱚᱲ ᱠᱟᱱᱟᱞᱮ, ᱚᱱᱟ ᱞᱟᱹᱜᱤᱫ ᱛᱮ ᱟᱞᱮ ᱡᱟᱦᱟᱸ ᱞᱮᱠᱟᱱᱟᱜ ᱥᱚᱨᱠᱟᱨᱤ ᱯᱟᱦᱴᱟ ᱠᱷᱚᱱ ᱡᱟᱦᱟᱸ ᱟᱭᱰᱮᱱᱴᱤᱴᱤ ᱠᱟᱨᱰ ᱠᱚ ᱢᱮᱱᱟᱜᱼᱟ, ᱡᱟᱦᱟᱸ ᱞᱮᱠᱟ ᱵᱷᱳᱴᱟᱨ ᱠᱟᱨᱰ, ᱟᱫᱷᱟᱨ ᱠᱟᱨᱰ, ᱱᱚᱣᱟ ᱠᱚᱫᱚ ᱞᱟᱹᱠᱛᱤ ᱵᱟᱹᱱᱩᱜᱼᱟ᱾ ᱟᱨ ᱱᱚᱣᱟ ᱢᱩᱫᱽ ᱨᱮᱜᱮ ᱡᱟᱦᱟᱸ ᱳᱰᱤᱥᱟ ᱯᱚᱱᱚᱛ ᱨᱮᱱ ᱢᱤᱫ ᱦᱚᱲ ᱟᱨ ᱵᱟᱝᱜᱟᱞ ᱯᱚᱱᱚᱛ ᱨᱮᱱ ᱵᱟᱨ ᱦᱚᱲ ᱡᱟᱦᱟᱸ ᱱᱤᱛ ᱠᱚ ᱮᱨᱮᱥᱴ ᱠᱟᱜ ᱠᱚᱣᱟ ᱠᱚ, ᱚᱱᱠᱟ ᱞᱮᱠᱟᱛᱮ ᱱᱚᱣᱟ ᱴᱚᱴᱷᱟ ᱨᱮᱱ ᱥᱟᱱᱛᱟᱲ ᱦᱚᱲ ᱠᱚ ᱱᱤᱛ ᱵᱚᱛᱚᱨ ᱨᱮ ᱢᱮᱱᱟᱜ ᱠᱟᱜ ᱠᱚᱣᱟ᱾ ᱱᱚᱣᱟ ᱵᱚᱛᱚᱨ ᱪᱟᱵᱟᱭ ᱞᱟᱹᱜᱤᱫ ᱛᱮᱜᱮ ᱤᱧ ᱳᱰᱤᱥᱟ ᱠᱷᱚᱱ ᱵᱟᱝᱜᱟᱞ ᱯᱚᱱᱚᱛ ᱛᱮᱧ ᱥᱮᱴᱮᱨ ᱟᱠᱟᱱᱟ᱾ ᱱᱚᱣᱟ ᱡᱟᱦᱟᱸ ᱮᱥᱟᱭᱟᱨ ᱠᱟᱹᱢᱤ ᱦᱚᱨᱟ ᱵᱟᱵᱚᱛ ᱛᱮ ᱯᱨᱚᱥᱟᱥᱚᱱ ᱯᱟᱦᱴᱟ ᱠᱷᱚᱱᱟᱜ ᱠᱩᱨᱩᱢᱩᱴᱩ ᱠᱚ ᱪᱷᱩᱴᱟᱹᱣ ᱠᱟᱱᱟ ᱡᱮ ᱟᱛᱳ ᱦᱚᱲ ᱵᱩᱡᱷᱟᱹᱣ ᱠᱟᱛᱮ ᱮᱥᱟᱭᱟᱨ ᱯᱷᱚᱨᱢ ᱠᱚ ᱯᱮᱨᱮᱡ ᱦᱚᱪᱚ ᱠᱚᱣᱟ᱾ ᱢᱮᱱᱠᱷᱟᱱ ᱟᱛᱳ ᱦᱚᱲ ᱠᱚ ᱥᱟᱶ ᱱᱚᱣᱟ ᱡᱟᱦᱟᱸ ᱜᱤᱛᱟ ᱢᱩᱨᱢᱩᱣᱟᱜ ᱫᱩᱯᱲᱩᱵ ᱦᱩᱭ ᱟᱠᱟᱱᱟ, ᱫᱩᱯᱲᱩᱵ ᱦᱩᱭᱮᱱ ᱛᱟᱭᱚᱢ ᱟᱛᱳ ᱦᱚᱲ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱮᱥᱟᱭᱟᱨ ᱯᱩᱨᱩᱱ ᱡᱚᱠᱷᱚᱱ ᱟᱞᱮ ᱱᱩᱠᱩ ᱠᱚ ᱴᱷᱮᱡ ᱞᱟᱹᱞᱟᱹᱭ ᱞᱮ ᱦᱮᱡ ᱞᱮᱱᱟ, ᱩᱱ ᱥᱚᱢᱚᱭ ᱧᱮᱞᱚᱜ ᱠᱟᱱᱟ ᱡᱮ ᱦᱟᱸᱰᱮ ᱱᱟᱰᱮ ᱨᱮᱱ ᱦᱚᱲ ᱫᱚ ᱮᱥᱟᱭᱟᱨ ᱵᱟᱝ ᱠᱚ ᱯᱩᱨᱩᱱ ᱠᱟᱱ ᱛᱟᱦᱮᱸᱫ, ᱦᱟᱸᱰᱮ ᱱᱟᱰᱮ ᱨᱮᱱ ᱦᱚᱲ ᱢᱤᱫ ᱴᱷᱮᱡ ᱡᱟᱨᱣᱟ ᱠᱟᱛᱮ, ᱛᱟᱦᱞᱮ ᱵᱤᱵᱷᱤᱱᱱᱚ ᱦᱚᱲ ᱵᱟᱝ ᱠᱚ ᱦᱮᱡ ᱫᱟᱲᱮ ᱠᱟᱱ ᱦᱚᱛᱮᱡ ᱛᱮ ᱜᱟᱞᱢᱟᱨᱟᱣ ᱟᱞᱮ ᱦᱚᱸᱞᱮ ᱠᱟᱹᱴᱤᱡ ᱞᱮ ᱵᱤᱞᱚᱢᱮᱱ ᱜᱮᱭᱟ᱾ ᱟᱫᱚ ᱱᱚᱣᱟ ᱡᱟᱭᱜᱟ ᱨᱮ ᱢᱤᱫᱴᱮᱱ ᱮᱥᱟᱭᱟᱨ ᱯᱷᱚᱨᱢ ᱯᱩᱨᱩᱱ ᱞᱟᱹᱜᱤᱫ ᱢᱤᱫᱴᱮᱱ ᱠᱚᱢ ᱵᱮᱥᱤ ᱟᱠᱚᱨᱮᱱ ᱡᱟᱦᱟᱸᱭ ᱞᱤᱰᱟᱨᱥᱤᱯ ᱠᱚ ᱢᱮᱱᱟᱜ ᱠᱚᱣᱟ, ᱟᱠᱚ ᱢᱤᱫᱴᱮᱱ ᱚᱱᱟ ᱫᱩᱲᱩᱵ ᱯᱟᱱᱛᱮ ᱠᱟᱛᱮ ᱜᱟᱞᱢᱟᱨᱟᱣ ᱢᱤᱫ ᱠᱟᱛᱮ ᱱᱚᱣᱟ ᱢᱤᱫᱴᱮᱱ ᱵᱟᱨᱛᱟ ᱠᱚ, ᱢᱤᱫᱴᱮᱱ ᱢᱮᱥᱮᱡᱽ ᱠᱚ ᱮᱢᱟ ᱞᱮ ᱠᱟᱱᱟ᱾ ᱟᱞᱮᱭᱟᱜ ᱜᱟᱞᱢᱟᱨᱟᱣ ᱮᱠᱴᱩ ᱠᱟᱹᱴᱤᱡ ᱫᱮᱨᱤ, ᱟᱞᱮ ᱦᱟᱸᱜ ᱢᱤᱫᱴᱮᱱ ᱞᱮ ᱟᱛᱳ ᱨᱮᱱ ᱦᱚᱲ ᱞᱮ ᱵᱟᱨᱛᱟ ᱞᱮ ᱮᱢᱟ ᱠᱚᱣᱟ, ᱛᱚ ᱟᱞᱮ ᱱᱚᱣᱟ ᱮᱥᱟᱭᱟᱨ ᱯᱷᱚᱨᱢ ᱞᱮ ᱯᱩᱨᱩᱱᱟ᱾ ᱱᱚᱣᱟ ᱢᱤᱫᱴᱮᱱ ᱟᱥᱥᱟᱥ, ᱢᱤᱫᱴᱮᱱ ᱟᱠᱚᱣᱟᱜ ᱢᱤᱫᱴᱮᱱ ᱵᱷᱤᱛᱤᱨ ᱨᱮᱱᱟᱜ ᱜᱚᱞᱯᱚ ᱞᱮ ᱧᱟᱢ ᱟᱠᱟᱫᱟ᱾ ᱢᱮᱱᱠᱷᱟᱱ ᱟᱞᱮ ᱦᱚᱸ ᱟᱹᱰᱤ ᱥᱟᱺᱜᱤᱧ ᱨᱮᱱ ᱠᱟᱱ ᱦᱚᱛᱮᱡ ᱛᱮᱞᱮ ᱟᱠᱚ ᱥᱟᱝ, ᱟᱠᱚᱨᱮᱱ ᱢᱟᱹᱡᱷᱤ ᱵᱟᱵᱟ ᱥᱟᱶᱛᱮ ᱠᱤᱪᱷᱩ ᱞᱤᱰᱟᱨ ᱠᱚ ᱥᱟᱝ ᱞᱮ ᱜᱚᱞᱯᱚ ᱜᱟᱞᱢᱟᱨᱟᱣ ᱠᱮᱫᱟ᱾ ᱚᱱᱟ ᱜᱟᱞᱢᱟᱨᱟᱣ ᱯᱚᱨᱮ ᱱᱚᱣᱟ ᱜᱮ ᱢᱤᱫᱴᱮᱱ ᱠᱷᱚᱵᱚᱨ ᱞᱮ ᱧᱟᱢ ᱠᱟᱫᱟ ᱡᱮ ᱯᱚᱡᱤᱴᱤᱵᱷ ᱜᱮ ᱢᱤᱫᱴᱮᱱ ᱱᱚᱣᱟ ᱨᱮᱱᱟᱜ ᱨᱤᱯᱳᱨᱴ ᱞᱮ ᱧᱟᱢ ᱠᱟᱫᱟ ᱡᱮ ᱱᱩᱠᱩ ᱵᱟᱝᱢᱟ ᱱᱩᱠᱩ ᱠᱚᱣᱟᱜ ᱢᱤᱫᱴᱮᱱ ᱫᱟᱹᱵᱤ ᱢᱮᱱᱟᱜ ᱛᱟᱠᱚᱣᱟ, ᱩᱱᱫᱤᱱ ᱜᱚᱱᱚᱛᱚᱱᱛᱨᱚ ᱥᱚᱝᱵᱤᱫᱷᱟᱱ ᱨᱮ ᱛᱟᱦᱮᱸ ᱠᱟᱛᱮ ᱟᱞᱮᱭᱟᱜ ᱥᱚᱨᱠᱟᱨᱤ ᱥᱩᱡᱳᱜᱽ ᱥᱩᱵᱤᱫᱷᱟ ᱠᱷᱚᱱᱟᱜ ᱞᱮ ᱵᱚᱧᱪᱤᱛᱚ ᱟᱠᱟᱱᱟ ᱩᱱᱫᱤᱱ, ᱱᱤᱛᱚᱜ ᱯᱚᱨᱡᱚᱱᱛᱚ ᱥᱚᱨᱠᱟᱨ ᱟᱞᱮ ᱪᱮᱫ ᱦᱚᱸ ᱵᱟᱭ ᱪᱤᱠᱟᱹ ᱮᱢ ᱟᱠᱟᱫ ᱞᱮᱭᱟ᱾ ᱢᱮᱱᱠᱷᱟᱱ ᱱᱚᱣᱟ ᱫᱚ ᱦᱩᱭᱩᱜ ᱠᱟᱱᱟ, ᱟᱵᱚ ᱡᱩᱫᱤ SIR ᱵᱟᱵᱚᱱ ᱯᱷᱤᱞᱟᱯᱟ, ᱟᱢ ᱡᱮ ᱟᱫᱚ ᱚᱠᱚᱭ ᱴᱷᱮᱱ ᱵᱚᱱ ᱫᱟᱹᱵᱤᱭᱟ? BDO, DM, SDO office. ᱩᱱᱠᱩ ᱛᱚ ᱵᱟᱨ ᱵᱟᱨ ᱠᱚ ᱦᱮᱡ ᱞᱮᱱᱟ, ᱱᱩᱠᱩ ᱞᱟᱹᱭ ᱱᱚᱣᱟ ᱯᱷᱚᱨᱚᱢ ᱯᱷᱤᱞᱟᱯ ᱞᱟᱹᱜᱤᱫ, ᱟᱯᱮ ᱪᱮᱫ ᱠᱟᱱᱟ? ᱫᱮᱠᱷᱚ, ᱩᱱᱠᱩ ᱠᱚ ᱞᱟᱹᱭ ᱞᱮᱫᱟ, ᱤᱱᱟᱹ ᱢᱩᱦᱩᱨᱛᱮ ᱨᱮ ᱦᱚᱭᱛᱳ ᱵᱟᱝ ᱠᱚ ᱵᱩᱡᱽ ᱫᱟᱲᱮ ᱠᱟᱫᱟ, ᱢᱮᱱᱠᱷᱟᱱ ᱱᱤᱛᱚᱜ ᱫᱚ ᱠᱚᱢ ᱵᱮᱥᱤ ᱡᱚᱠᱷᱚᱱ ᱡᱟᱦᱟᱸ ᱛᱤᱱᱟᱹᱜ ᱜᱮ ᱫᱤᱱ ᱥᱩᱨ ᱦᱮᱡ ᱠᱟᱱᱟ, ᱩᱱᱜᱮ ᱟᱠᱚ ᱠᱚ SIR form ᱯᱩᱨᱚᱱ ᱞᱟᱹᱜᱤᱫ ᱠᱤᱪᱷᱩ ᱦᱚᱲ ᱥᱟᱝ ᱠᱚ ᱡᱳᱜᱟᱡᱳᱜᱽ ᱠᱟᱫᱟ᱾ ᱡᱳᱜᱟᱡᱳᱜᱽ ᱠᱟᱛᱮ ᱧᱮᱞᱚᱜ ᱠᱟᱱᱟ ᱡᱮ ᱵᱟᱝ, ᱟᱞᱮ ᱦᱚᱸ ᱥᱟᱢᱟᱡᱤᱠ ᱥᱚᱝᱜᱚᱴᱷᱚᱱ ᱞᱮ ᱩᱱᱠᱩ ᱴᱷᱮᱱ ᱢᱤᱫᱴᱮᱱ ᱞᱮ ᱟᱵᱫᱟᱨ ᱞᱮ ᱫᱚᱦᱚ ᱠᱟᱛᱮ ᱞᱮ ᱞᱟᱹᱭᱟᱫ ᱠᱚᱣᱟ ᱡᱮ ᱢᱟ ᱛᱟᱦᱞᱮ SIR form ᱯᱩᱨᱚᱱ ᱛᱟᱵᱚᱱ ᱯᱮ᱾ ᱦᱮᱸ, ᱩᱱᱠᱩ ᱫᱟᱫᱟ ᱛᱟᱠᱚ, ᱢᱟᱹᱭ ᱛᱟᱠᱚ, ᱵᱟᱹᱵᱩ ᱛᱟᱠᱚ, ᱢᱟᱹᱡᱷᱤ ᱦᱟᱲᱟᱢ ᱴᱷᱮᱱ ᱱᱚᱣᱟ ᱵᱚᱠᱛᱚᱵᱵᱚ ᱞᱮ ᱜᱮᱞᱮ ᱫᱚᱦᱚ ᱠᱮᱫᱟ᱾ ᱟᱨ ᱪᱮᱫ, ᱤᱧᱟᱹᱜ ᱩᱯᱨᱩᱢ ᱦᱩᱭᱩᱜ ᱠᱟᱱᱟ ᱥᱤᱛᱚᱞ ᱦᱟᱸᱥᱫᱟ, ᱤᱧ ᱫᱚ ᱢᱟᱨᱟᱝ ᱛᱩᱝ ᱥᱟᱜᱮᱱ ᱯᱤᱲ ᱨᱮᱱ ᱢᱤᱫᱴᱮᱱ ᱤᱭᱟᱹ ᱠᱟᱹᱱᱟᱹᱧ, ᱟᱨ ᱪᱮᱫ, ᱜᱚᱰᱮᱛ ᱠᱟᱹᱱᱟᱹᱧ ᱟᱨ ᱪᱮᱫ᱾ ᱜᱤᱛᱟ ᱢᱩᱨᱢᱩᱣᱟᱜ ᱡᱟᱦᱟᱸ ᱞᱮᱠᱟ ᱠᱟᱛᱷᱟ ᱞᱟᱹᱭ ᱠᱟᱱ ᱛᱟᱭᱟ ᱡᱮ ᱟᱞᱮ ᱫᱚ ᱵᱷᱟᱨᱚᱛ ᱥᱚᱨᱠᱟᱨ ᱨᱮᱱ ᱦᱚᱲ ᱫᱚ ᱵᱟᱝ ᱠᱟᱱᱟᱞᱮ, ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ᱾ ᱚᱱᱠᱟ ᱞᱮᱠᱟᱛᱮ ᱟᱞᱮ ᱱᱤᱡᱮᱨ ᱞᱮᱠᱟ ᱛᱮᱜᱮ ᱟᱞᱮᱭᱟᱜ ᱦᱚᱠ ᱟᱹᱭᱫᱟᱹᱨ ᱵᱟᱧᱪᱟᱣ ᱞᱟᱹᱜᱤᱫ ᱛᱮ ᱟᱞᱮ ᱞᱮ ᱠᱩᱨᱩᱢᱩᱴᱩᱭᱮᱫᱟ᱾ ᱟᱨ ᱚᱱᱠᱟ ᱞᱮᱠᱟᱛᱮ ᱱᱚᱣᱟ SIR form ᱯᱮᱨᱮᱡ ᱫᱚ ᱮᱠᱟᱞ ᱵᱟᱭ ᱱᱟᱯᱟᱭᱟ᱾ ᱢᱮᱱᱠᱷᱟᱱ ᱱᱚᱣᱟ ᱡᱟᱦᱟᱸ ᱫᱩᱯᱲᱩᱵ ᱠᱚ ᱩᱨᱟᱹᱞ ᱞᱮᱫᱟ, ᱱᱚᱣᱟ ᱫᱩᱯᱲᱩᱵ ᱨᱮ ᱟᱨᱦᱚᱸ ᱜᱚᱱᱚᱴᱷᱚᱱ ᱨᱮᱱ ᱟᱹᱜᱩᱣᱟᱹᱱ ᱠᱚ ᱥᱮᱴᱮᱨ ᱟᱠᱟᱱ ᱛᱟᱦᱮᱱᱟ᱾ ᱩᱱᱠᱩ ᱟᱹᱜᱩᱣᱟᱹᱱ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱛᱮᱦᱮᱧ ᱱᱚᱰᱮ ᱫᱚᱞᱮ ᱦᱮᱡ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱮᱠᱚᱛᱟ ᱢᱚᱧᱪᱚ ᱟᱨ ᱱᱚᱰᱮ ᱥᱟᱨᱟ ᱵᱷᱟᱨᱚᱛ ᱚᱱᱚᱞᱤᱭᱟᱹ ᱜᱟᱶᱛᱟ ᱠᱷᱚᱱᱟᱜ᱾ ᱛᱚ ᱛᱮᱦᱮᱧ ᱱᱚᱰᱮ ᱫᱚ ᱦᱮᱡ ᱨᱮᱭᱟᱜ ᱩᱫᱽᱫᱮᱥᱥᱚ ᱡᱮ ᱱᱚᱰᱮ ᱟᱵᱚ ᱟᱹᱫᱤᱵᱟᱹᱥᱤ ᱠᱚ, ᱵᱤᱥᱮᱥ ᱠᱟᱭᱛᱮ ᱥᱟᱱᱛᱟᱲ ᱠᱚ, ᱛᱮᱦᱮᱧ ᱚᱠᱟ ᱥᱮᱫ ᱠᱷᱚᱱᱟᱜ ᱪᱮᱫ ᱵᱷᱩᱞ ᱵᱟᱨᱛᱟ ᱠᱚ ᱮᱢ ᱟᱠᱟᱫ ᱠᱚᱣᱟ, ᱡᱟᱦᱟᱸ ᱠᱟᱨᱚᱱ ᱛᱮ SIR form ᱵᱟᱠᱚ ᱯᱮᱨᱮᱡ ᱟᱠᱟᱫᱟ᱾ ᱟᱫᱚ ᱚᱱᱟ ᱞᱮᱠᱟ ᱛᱮᱜᱮ ᱛᱮᱦᱮᱧ ᱱᱩᱠᱩ ᱵᱩᱡᱷᱟᱹᱣ ᱞᱟᱹᱜᱤᱫ ᱜᱮᱞᱮ ᱦᱮᱡ ᱥᱮᱴᱮᱨ ᱟᱠᱟᱱᱟ᱾ ᱮᱵᱚᱝ ᱟᱞᱮ ᱱᱚᱰᱮ ᱚᱱᱚᱞᱤᱭᱟᱹ ᱜᱟᱶᱛᱟ ᱠᱷᱚᱱᱟᱜ ᱮᱛᱚᱦᱚᱵ ᱠᱟᱛᱮ ᱱᱚᱜᱼᱚ ᱱᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱮᱠᱚᱛᱟ ᱢᱚᱧᱪᱚ ᱟᱨ ᱠᱟᱹᱴᱤᱡ ᱠᱟᱹᱴᱤᱡ ᱪᱷᱚ ᱟᱴ ᱡᱚᱱᱟᱜ ᱯᱨᱚᱛᱤᱱᱤᱫᱷᱤ ᱵᱤᱵᱷᱤᱱᱱᱚ ᱟᱹᱛᱩ ᱞᱮ ᱪᱟᱞᱟᱣ ᱟᱠᱟᱱᱟ ᱮᱵᱚᱝ ᱚᱸᱰᱮ ᱞᱮ ᱵᱩᱡᱷᱟᱹᱣ ᱟᱠᱟᱫ ᱠᱚᱣᱟ᱾ ᱵᱩᱡᱷᱟᱹᱣ ᱛᱮ ᱱᱚᱣᱟ ᱚᱵᱚᱥᱥᱚ ᱞᱮ ᱵᱩᱡᱷᱟᱹᱣ ᱦᱚᱪᱚ ᱫᱟᱲᱮ ᱟᱠᱟᱫ ᱠᱚᱣᱟ ᱡᱮ ᱩᱱᱠᱩ ᱯᱷᱚᱨᱢ ᱠᱚ ᱯᱮᱨᱮᱡᱟ᱾ ᱮᱵᱚᱝ ᱟᱹᱰᱤ ᱩᱛᱟᱹᱨ ᱟᱹᱛᱩ ᱨᱮᱜᱮ, ᱡᱮᱢᱚᱱ ᱵᱷᱮᱫᱩᱣᱟᱥᱳᱞ, ᱦᱟᱲᱟᱢᱜᱟᱲᱟ ᱮᱵᱚᱝ ᱱᱚᱜᱼᱚ ᱱᱚᱰᱮ ᱥᱩᱲᱤᱛᱟᱲᱤ, ᱟᱹᱰᱤ ᱡᱟᱭᱜᱟ ᱨᱮᱜᱮ ᱟᱞᱮ ᱵᱟᱞᱮ ᱧᱟᱢ ᱟᱠᱟᱫ ᱠᱚᱣᱟ᱾ ᱩᱱᱠᱩ ᱱᱚᱰᱮ ᱢᱤᱫ ᱡᱟᱭᱜᱟ ᱨᱮᱠᱚ ᱫᱩᱲᱩᱵ ᱟᱠᱟᱱᱟ, ᱢᱩᱪᱤᱠᱟᱴᱟ ᱰᱩᱝᱨᱤᱰᱤ ᱨᱮ, ᱚᱸᱰᱮ ᱞᱮ ᱧᱟᱢ ᱟᱠᱟᱫ ᱠᱚᱣᱟ᱾ ᱟᱨ ᱚᱸᱰᱮ ᱧᱟᱢ ᱠᱟᱛᱮᱫ ᱟᱞᱮ ᱱᱚᱣᱟ ᱵᱟᱨᱛᱟ ᱞᱮ ᱵᱩᱡᱷᱟᱹᱣ ᱦᱚᱪᱚ ᱫᱟᱲᱮ ᱟᱠᱟᱫ ᱠᱚᱣᱟ ᱡᱮ ᱡᱩᱫᱤ SIR form ᱵᱟᱵᱚᱱ ᱯᱮᱨᱮᱡᱟ, ᱛᱟᱦᱚᱞᱮ ᱱᱚᱜᱼᱚᱭ ᱡᱮ ᱡᱟᱦᱟᱸ ᱥᱩᱡᱳᱜᱽ ᱥᱩᱵᱤᱫᱷᱟ ᱟᱹᱰᱤ ᱠᱷᱚᱱᱟᱜ ᱵᱚᱱ ᱵᱚᱧᱪᱤᱛᱚᱜᱼᱟ, ᱦᱟᱯᱮᱱ ᱟᱵᱚᱨᱮᱱ ᱜᱤᱫᱽᱨᱟᱹ ᱠᱚ ᱵᱚᱧᱪᱤᱛᱚᱜᱼᱟ᱾ ᱫᱟᱭᱟ ᱠᱟᱛᱮ ᱱᱚᱣᱟ ᱯᱷᱚᱨᱢ ᱯᱮᱨᱮᱡ ᱯᱮ᱾ ᱩᱱᱠᱩ ᱪᱮᱛᱟᱱ ᱫᱨᱤᱲᱚ ᱯᱟᱹᱛᱭᱟᱹᱣ ᱢᱮᱱᱟᱜ ᱟᱠᱟᱫᱟ, ᱩᱱᱠᱩ ᱯᱷᱚᱨᱢ ᱠᱚ ᱯᱮᱨᱮᱡᱟ, ᱩᱱᱠᱩ ᱜᱟᱯᱟ ᱵᱷᱤᱛᱤᱨ ᱨᱮᱜᱮ ᱯᱷᱚᱨᱢ ᱠᱚ ᱯᱮᱨᱮᱡᱟ᱾ ᱠᱷᱟᱹᱛᱤᱨ ᱛᱮ ᱯᱷᱚᱨᱢ ᱵᱟᱠᱚ ᱯᱮᱨᱮᱡᱟ ᱪᱮᱫ? ᱱᱩᱠᱩ ᱫᱚ ᱟᱠᱚᱣᱟᱜ ᱠᱤᱪᱷᱩ ᱪᱮᱫ ᱠᱚ ᱫᱟᱹᱵᱤ ᱫᱟᱣᱟ ᱢᱮᱱᱟᱜ ᱟᱠᱟᱫᱟ, ᱱᱚᱣᱟ ᱠᱟᱨᱚᱱ ᱛᱮ ᱩᱱᱠᱩ ᱵᱟᱠᱚ ᱤᱭᱟᱹᱭᱮᱫᱟ, ᱯᱮᱨᱮᱡ ᱮᱫᱟ᱾ ᱡᱟᱦᱟᱸ ᱫᱚ ᱵᱟᱨ ᱵᱟᱨ ᱯᱨᱚᱥᱟᱥᱚᱱ ᱠᱚ ᱦᱮᱡ ᱠᱟᱱᱟ, ᱪᱮᱫ ᱫᱟᱹᱵᱤ ᱦᱮᱱᱟᱜ ᱛᱟᱯᱮᱭᱟ ᱞᱟᱹᱭ ᱯᱮ, ᱟᱞᱮ ᱞᱮ ᱯᱩᱨᱚᱱᱟ, ᱚᱱᱟ ᱯᱩᱨᱚᱱ ᱞᱟᱹᱜᱤᱫ ᱞᱮ ᱪᱮᱥᱴᱟᱭᱟ᱾ ᱢᱮᱱᱠᱷᱟᱱ ᱮᱠᱷᱚᱱ ᱯᱚᱨᱡᱚᱱᱛᱚ ᱱᱚᱰᱮ ᱫᱚ ᱠᱤᱪᱷᱩ ᱠᱤᱪᱷᱩ ᱩᱱᱠᱩ ᱫᱟᱹᱵᱤ, ᱡᱮᱢᱚᱱ ᱨᱟᱥᱛᱟ ᱜᱷᱟᱴ ᱠᱚᱨᱮᱱᱟᱜ ᱠᱚ ᱞᱟᱹᱭᱫᱟ, ᱚᱲᱟᱜ ᱫᱩᱣᱟᱹᱨ ᱠᱚ ᱵᱟᱠᱚ ᱧᱟᱢ ᱟᱠᱟᱫᱟ, ᱚᱠᱚᱭ ᱞᱚᱠᱠᱷᱤ ᱵᱷᱟᱱᱰᱟᱨ ᱵᱟᱭ ᱧᱟᱢ ᱟᱠᱟᱫᱟ, ᱱᱚᱝᱠᱟᱱᱟᱜ ᱠᱤᱪᱷᱩ ᱫᱟᱹᱵᱤ ᱫᱟᱣᱟ ᱨᱟᱠᱟᱵ ᱠᱟᱱ ᱛᱟᱠᱚᱣᱟ᱾ ᱟᱫᱚ ᱚᱱᱟ ᱫᱚ ᱢᱮᱱ ᱦᱩᱭ ᱠᱟᱱᱟ ᱡᱮ ᱟᱯᱮ ᱱᱤᱨᱫᱤᱥᱴᱚ ᱫᱚᱯᱛᱚᱨ ᱨᱮ ᱪᱟᱞᱟᱜ ᱛᱮ ᱱᱚᱣᱟ ᱠᱚᱫᱚ ᱞᱟᱹᱭ ᱛᱟᱵᱚᱱ ᱯᱮ, ᱟᱨ ᱵᱟᱝ ᱚᱱᱠᱟᱱᱟᱜ ᱡᱩᱫᱤ ᱤᱭᱟᱹ ᱛᱟᱦᱮᱱᱟ, ᱡᱷᱚᱛᱚ ᱦᱚᱲ ᱜᱚᱲᱚ ᱜᱚᱯᱚᱲᱚ ᱠᱟᱛᱮᱫ ᱟᱵᱚ ᱚᱱᱟ ᱰᱤᱢᱟᱱᱰ ᱵᱚᱱ ᱫᱚᱦᱚᱭᱟ᱾ ᱪᱚᱞᱚ ᱟᱞᱮ ᱥᱟᱶ ᱨᱮ ᱢᱮᱱᱟᱜ ᱞᱮᱭᱟ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱮᱠᱚᱛᱟ ᱢᱚᱧᱪᱚ, ᱡᱷᱚᱛᱚ ᱦᱚᱲ ᱜᱚᱲᱚ ᱜᱚᱯᱚᱲᱚ ᱠᱟᱛᱮ ᱟᱵᱚ ᱚᱱᱟ ᱫᱚᱯᱛᱚᱨ ᱨᱮ ᱪᱟᱞᱟᱣ ᱠᱟᱛᱮ ᱟᱵᱚᱣᱟᱜ ᱰᱤᱢᱟᱱᱰ ᱠᱟᱛᱷᱟ ᱵᱚᱱ ᱞᱟᱹᱭᱟ᱾ ᱢᱮᱱ ᱜᱟᱱᱚᱜᱼᱟ ᱡᱮ ᱱᱤᱭᱟᱹ ᱡᱟᱦᱟᱸ ᱵᱟᱸᱠᱩᱲᱟ ᱴᱚᱴᱷᱟ ᱨᱮ SIR form ᱱᱤᱛ ᱟᱹᱰᱤ ᱜᱟᱱ ᱥᱟᱱᱛᱟᱲ ᱦᱚᱲ ᱵᱟᱝ ᱠᱚ ᱯᱮᱨᱮᱡ ᱮᱫᱟ, ᱡᱟᱦᱟᱸ ᱠᱷᱟᱹᱛᱤᱨ ᱛᱮ ᱱᱤᱛ ᱯᱨᱚᱥᱟᱥᱚᱱ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱡᱮ ᱞᱚᱜᱚᱱ ᱠᱷᱚᱱ ᱞᱚᱜᱚᱱ ᱟᱹᱫᱤᱵᱟᱹᱥᱤ ᱠᱚ ᱱᱚᱣᱟ ᱯᱷᱚᱨᱢ ᱠᱚ ᱯᱮᱨᱮᱡ ᱢᱟ᱾ ᱟᱨ ᱢᱤᱫ ᱥᱮᱫ ᱢᱟᱹᱡᱷᱤ ᱥᱚᱨᱠᱟᱨ ᱨᱮᱱ ᱜᱮ ᱯᱮ ᱦᱚᱲ, ᱢᱤᱫᱴᱟᱝ ᱫᱚ ᱩᱲᱤᱥᱥᱟ ᱠᱷᱚᱱ ᱟᱨ ᱵᱟᱨ ᱦᱚᱲ ᱫᱚ ᱵᱟᱝᱜᱟᱞ ᱠᱷᱚᱱ ᱠᱚ ᱮᱨᱮᱥᱴ ᱠᱟᱜ ᱠᱚᱣᱟ, ᱡᱟᱦᱟᱸᱭ ᱠᱚ ᱪᱮᱛᱟᱱ ᱨᱮ ᱚᱵᱷᱤᱡᱳᱜᱽ ᱢᱮᱱᱟᱜ ᱟᱠᱟᱫ ᱡᱮ ᱱᱩᱠᱩ ᱦᱚᱲ ᱴᱷᱮᱱ ᱠᱷᱚᱱ ᱴᱷᱚᱠ ᱠᱟᱛᱮ ᱟᱨ ᱵᱟᱝ ᱢᱟᱹᱡᱷᱤ ᱥᱚᱨᱠᱟᱨᱟᱜ ᱯᱷᱚᱨᱢ ᱯᱮᱨᱮᱡ ᱦᱚᱪᱚ ᱠᱟᱛᱮ ᱠᱟᱹᱣᱰᱤ ᱠᱚ ᱦᱟᱛᱟᱣ ᱮᱫᱟ᱾ ᱵᱟᱸᱠᱩᱲᱟ ᱠᱷᱚᱱᱟᱜ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾